ᱛᱮᱦᱮᱧ ᱱᱚᱣᱟ ᱚᱱᱚᱬᱦᱮ ᱟᱠᱷᱲᱟ ᱨᱮ ᱚᱱᱚᱬᱦᱮ ᱤᱫᱤ ᱠᱟᱛᱮ ᱠᱷᱟᱴᱚ ᱢᱟᱪᱷᱟᱛᱮ ᱢᱤᱫ ᱵᱟᱨ ᱠᱟᱛᱷᱟᱧ ᱞᱟᱹᱭ ᱟᱸᱡᱚᱢ ᱟᱵᱚᱱᱟ᱾ ᱯᱟᱹᱦᱤᱞ ᱨᱮᱜᱮ ᱚᱱᱚᱬᱦᱮ ᱫᱚ ᱪᱮᱫ ᱠᱟᱱᱟ ᱥᱮ ᱪᱮᱫ ᱠᱚ ᱢᱮᱛᱟᱜᱼᱟ, ᱚᱱᱚᱬᱦᱮ ᱯᱟᱲᱦᱟᱣ ᱠᱟᱛᱮ ᱪᱮᱫ ᱦᱩᱭᱩᱜᱼᱟ ᱥᱮ ᱪᱮᱫᱟᱜ ᱵᱚᱱ ᱯᱟᱲᱦᱟᱣᱟ, ᱟᱨ ᱟᱵᱚᱣᱟᱜ ᱥᱟᱶᱦᱮᱫ ᱨᱮ ᱯᱟᱹᱦᱤᱞ ᱨᱮᱱᱟᱜ ᱪᱮᱫ ᱠᱚ ᱚᱱᱚᱬᱦᱮ ᱢᱮᱱᱟᱜ ᱟᱠᱟᱫᱟ, ᱚᱱᱟ ᱠᱚ ᱤᱫᱤ ᱠᱟᱛᱮ ᱢᱤᱫ ᱵᱟᱨ ᱠᱟᱛᱷᱟᱧ ᱞᱟᱹᱭ ᱟᱵᱚᱱᱟ᱾ ᱟᱨ ᱚᱱᱚᱬᱦᱮ ᱨᱮᱱᱟᱜ ᱠᱟᱹᱢᱤ ᱛᱤᱱᱟᱹᱜ ᱞᱮᱠᱟᱱᱟ, ᱮᱱᱮ ᱠᱚ ᱪᱮᱛᱟᱱ ᱨᱮᱜᱮ ᱢᱤᱫ ᱵᱟᱨ ᱠᱟᱛᱷᱟᱧ ᱞᱟᱹᱭ ᱟᱸᱡᱚᱢ ᱵᱚᱱ ᱠᱟᱱᱟ᱾ ᱚᱱᱚᱬᱦᱮ ᱫᱚ ᱪᱮᱫ ᱠᱟᱱᱟ ᱥᱮ ᱪᱮᱫ ᱠᱚ ᱢᱮᱛᱟᱜᱼᱟ? ᱠᱤᱪᱷᱩ ᱛᱷᱚᱠ ᱛᱟᱞᱟᱛᱮ ᱟᱢᱟᱜ ᱢᱚᱱᱮ ᱨᱮᱱᱟᱜ ᱟᱹᱱᱟᱹᱭᱠᱟᱹᱣ ᱢᱤᱫᱴᱟᱝ ᱡᱤᱱᱤᱥ ᱟᱛᱮ ᱥᱟᱯᱷᱟ ᱥᱟᱺᱦᱤᱡ ᱢᱚᱱᱮ ᱨᱮᱱᱟᱜ ᱵᱷᱟᱵᱽᱱᱟ ᱧᱟᱢ ᱠᱟᱛᱮᱢ ᱚᱞ ᱫᱟᱲᱮ ᱞᱮᱠᱷᱟᱱ ᱜᱮ ᱚᱱᱚᱬᱦᱮ ᱦᱩᱭᱩᱜᱼᱟ᱾ ᱥᱟᱵᱟᱫ ᱥᱟᱵᱟᱫ ᱨᱮ ᱥᱟᱰᱮ ᱨᱟᱣᱟᱣ ᱨᱟᱠᱟᱵ ᱨᱮᱱᱟᱜ ᱧᱩᱛᱩᱢ ᱜᱮ ᱚᱱᱚᱬᱦᱮ᱾ ᱚᱱᱚᱞᱤᱭᱟᱹ ᱠᱚᱫᱚ ᱠᱟᱹᱡᱤᱭᱟᱹ ᱠᱷᱟᱹᱯᱟᱹᱨᱤ ᱫᱚ ᱵᱟᱠᱚ ᱠᱩᱥᱤᱜᱼᱟ, ᱥᱮ ᱵᱚᱱᱫᱩᱠ ᱜᱩᱞᱤ ᱛᱮ ᱞᱟᱹᱲᱦᱟᱹᱭ ᱠᱟᱛᱮ ᱦᱚᱸ ᱵᱟᱠᱚ ᱠᱩᱥᱤᱜᱼᱟ᱾ ᱱᱩᱠᱩ ᱫᱚ ᱱᱚᱱᱚᱞ ᱠᱟᱹᱯᱤ ᱛᱮ ᱠᱚ ᱞᱟᱹᱲᱦᱟᱹᱭᱟ᱾ ᱛᱚᱵᱮ ᱱᱩᱠᱩᱣᱟᱜ ᱢᱚᱱᱮ ᱨᱮ ᱢᱮᱱᱟᱜᱼᱟ ᱥᱚᱢᱟᱡᱽ ᱪᱮᱛᱟᱱ ᱫᱩᱞᱟᱹᱲ, ᱫᱤᱥᱚᱢ ᱪᱮᱛᱟᱱ ᱫᱩᱞᱟᱹᱲ, ᱥᱚᱢᱟᱡᱽ ᱨᱮᱱᱟᱜ ᱵᱷᱟᱞᱮ ᱢᱚᱱᱫᱚ ᱥᱟᱱᱟᱢ ᱞᱮᱠᱟᱱ ᱟᱠᱚᱣᱟᱜ ᱱᱚᱣᱟ ᱱᱚᱱᱚᱞ ᱠᱟᱹᱯᱤ ᱨᱮ ᱚᱞ ᱠᱟᱛᱮ ᱠᱚ ᱩᱫᱩᱜ ᱥᱚᱫᱚᱨᱟ ᱫᱤᱥᱚᱢ ᱨᱮᱱ ᱦᱚᱲ ᱴᱷᱮᱱ᱾ ᱱᱚᱣᱟ ᱥᱚᱢᱟᱡᱽ ᱫᱩᱞᱟᱹᱲ, ᱫᱤᱥᱚᱢ ᱫᱩᱞᱟᱹᱲ, ᱢᱟᱹᱱᱢᱤ ᱫᱩᱞᱟᱹᱲ, ᱡᱤᱵᱽ ᱡᱤᱭᱟᱹᱞᱤ ᱫᱩᱞᱟᱹᱲ, ᱫᱟᱨᱮ ᱱᱟᱹᱲᱤ ᱫᱩᱞᱟᱹᱲ, ᱟᱪᱟᱨ ᱵᱤᱪᱟᱹᱨ, ᱞᱟᱭᱼᱞᱟᱠᱪᱟᱨ, ᱟᱹᱨᱤᱪᱟᱹᱞᱤ, ᱢᱟᱹᱱᱢᱤ ᱠᱚᱣᱟᱜ ᱨᱮᱸᱜᱮᱡ ᱛᱮᱛᱟᱝ, ᱥᱩᱠ ᱫᱩᱠ ᱨᱮᱱᱟᱜ ᱠᱟᱛᱷᱟ, ᱱᱚᱣᱟ ᱠᱚ ᱡᱚᱠᱷᱚᱱ ᱪᱤᱠᱤ ᱨᱮᱱᱟᱜ ᱨᱩᱯᱮ ᱧᱟᱢᱟ, ᱡᱚᱠᱷᱚᱱ ᱚᱠᱠᱷᱚᱨ ᱨᱮᱭᱟᱜ ᱨᱩᱯᱮ ᱧᱟᱢᱟ, ᱩᱱᱜᱮ ᱦᱩᱭᱩᱜᱼᱟ ᱚᱱᱚᱬᱦᱮ᱾ ᱢᱤᱢᱤᱫᱴᱟᱝ ᱚᱱᱚᱞᱤᱭᱟᱹ ᱡᱚᱠᱷᱚᱱ ᱜᱮ ᱢᱤᱢᱤᱫᱴᱟᱝ ᱫᱷᱟᱨᱟᱛᱮ ᱚᱱᱚᱬᱦᱮᱭ ᱚᱞ ᱫᱟᱲᱮ ᱞᱮᱠᱷᱟᱱ ᱜᱮ, ᱚᱱᱟ ᱨᱮᱜᱮ ᱩᱱᱤᱭᱟᱜ ᱡᱚᱛᱷᱟᱛ ᱢᱟᱹᱱᱮ ᱧᱟᱢᱟ᱾ ᱟᱨ ᱱᱚᱣᱟ ᱚᱱᱚᱬᱦᱮ ᱚᱞ ᱨᱮ ᱢᱤᱫᱴᱟᱝ ᱛᱟᱞ ᱥᱮ ᱪᱷᱚᱱᱫᱚ ᱢᱮᱱᱟᱜᱼᱟ᱾ ᱱᱤᱭᱟᱹ ᱠᱚ ᱦᱤᱥᱟᱹᱵ ᱱᱤᱠᱟᱹᱥ ᱠᱟᱛᱮ ᱚᱞ ᱞᱮᱠᱷᱟᱱ ᱜᱮ ᱚᱱᱚᱬᱦᱮ ᱥᱟᱯᱷᱟ ᱰᱟᱦᱟᱨ ᱛᱮᱭ ᱛᱟᱲᱟᱢᱟ᱾ ᱟᱢ ᱡᱟᱦᱟᱸ ᱚᱞ ᱠᱟᱛᱮ ᱜᱮ ᱯᱟᱹᱴᱷᱩᱣᱟᱹᱢ ᱵᱩᱡᱽ ᱦᱚᱪᱚ ᱫᱟᱲᱮᱭᱟᱭ ᱠᱷᱟᱱ ᱜᱮ ᱚᱱᱚᱬᱦᱮ᱾ ᱡᱤᱣᱤ ᱟᱨ ᱥᱚᱢᱟᱡᱽ ᱞᱤᱭᱮ ᱜᱮ ᱟᱵᱚᱣᱟᱜ ᱥᱟᱶᱦᱮᱫ᱾ ᱡᱤᱣᱤ ᱨᱮᱱᱟᱜ ᱰᱩᱢᱵᱟᱹ ᱵᱷᱟᱵᱽᱱᱟ ᱩᱪᱷᱟᱹᱱ ᱟᱨ ᱯᱟᱥᱱᱟᱣ ᱜᱮ ᱚᱱᱚᱬᱦᱮ᱾ ᱚᱱᱚᱬᱦᱮ ᱯᱟᱲᱦᱟᱣ ᱠᱟᱛᱮ ᱪᱮᱫ ᱵᱚᱱ ᱧᱟᱢᱟ ᱥᱮ ᱪᱮᱫ ᱦᱩᱭᱩᱜ ᱛᱟᱵᱚᱱᱟ? ᱚᱱᱚᱬᱦᱮ ᱯᱟᱲᱦᱟᱣ ᱠᱟᱛᱮ ᱟᱢᱟᱜ ᱢᱚᱱᱮᱭ ᱵᱚᱫᱚᱞ ᱫᱟᱲᱮᱭᱟᱜᱼᱟ᱾ ᱵᱷᱟᱹᱜᱤ ᱠᱟᱹᱢᱤ ᱞᱟᱹᱜᱤᱫ ᱢᱚᱱᱮᱨᱮ ᱩᱫᱽᱜᱟᱹᱣᱮ ᱥᱤᱨᱡᱚᱱᱟ᱾ ᱵᱚᱦᱚᱜ ᱨᱮᱭᱟᱜ ᱦᱟᱛᱟᱝ ᱞᱟᱥᱮᱨᱚᱜ ᱛᱟᱢᱟ᱾ ᱵᱟᱝ ᱵᱟᱲᱟᱭ ᱡᱤᱱᱤᱥ ᱮᱢ ᱵᱩᱡᱽ ᱧᱟᱢ ᱫᱟᱲᱮᱭᱟᱜᱼᱟ᱾ ᱟᱨᱦᱚᱸᱢ ᱵᱩᱡᱽ ᱫᱟᱲᱮᱭᱟᱜᱼᱟ ᱟᱵᱚ ᱪᱮᱫ ᱞᱮᱠᱟᱱ ᱡᱟᱭᱜᱟ ᱨᱮ ᱢᱮᱱᱟᱜ ᱵᱚᱱᱟ ᱥᱮ ᱪᱮᱫ ᱞᱮᱠᱟᱱ ᱡᱟᱭᱜᱟ ᱨᱮ ᱛᱟᱦᱮᱱ ᱞᱟᱹᱠᱛᱤ ᱢᱮᱱᱟᱜ ᱛᱟᱵᱚᱱᱟ᱾ ᱚᱱᱚᱬᱦᱮ ᱯᱟᱲᱦᱟᱣ ᱠᱟᱛᱮ ᱢᱚᱱᱮ ᱢᱚᱱᱮᱛᱮᱢ ᱨᱟᱜᱟ, ᱢᱚᱱᱮ ᱢᱚᱱᱮᱛᱮᱢ ᱨᱟᱸᱜᱟᱜᱼᱟ, ᱢᱚᱱᱮ ᱢᱚᱱᱮᱛᱮᱢ ᱞᱟᱸᱫᱟᱭᱟ, ᱨᱟᱹᱥᱠᱟᱹᱜᱼᱟ᱾ ᱚᱱᱚᱬᱦᱮᱢ ᱯᱟᱲᱦᱟᱣ ᱞᱮᱠᱷᱟᱱ ᱢᱚᱱᱮ ᱡᱤᱣᱤ ᱥᱟᱯᱷᱟᱜ ᱛᱟᱢᱟ᱾ ᱱᱤᱡᱮᱨ ᱯᱟᱹᱨᱥᱤ ᱨᱮᱭᱟᱜ ᱚᱱᱚᱬᱦᱮᱢ ᱯᱟᱲᱦᱟᱣ ᱞᱮᱠᱷᱟᱱ ᱥᱚᱦᱚᱡ ᱛᱮ ᱚᱱᱟ ᱨᱮᱱᱟᱜ ᱡᱚᱛᱷᱟᱛ ᱵᱩᱴᱟᱹ ᱠᱟᱛᱷᱟᱢ ᱵᱩᱡᱽ ᱧᱟᱢ ᱫᱟᱲᱮᱭᱟᱜᱼᱟ᱾ ᱚᱱᱚᱬᱦᱮᱢ ᱯᱟᱲᱦᱟᱣ ᱞᱮᱠᱷᱟᱱ ᱢᱚᱱᱮᱨᱮ ᱫᱟᱲᱮᱢ ᱧᱟᱢᱟ᱾ ᱟᱢ ᱫᱚ ᱦᱟᱸᱰᱮ ᱱᱟᱰᱮ ᱟᱹᱛᱷᱟᱹᱲᱤ ᱥᱚᱢᱚᱭ ᱱᱚᱥᱴᱚ ᱵᱟᱝ ᱠᱟᱛᱮ ᱫᱤᱱᱟᱹᱢ ᱚᱱᱚᱬᱦᱮ ᱯᱩᱛᱷᱤ ᱯᱟᱛᱷᱟᱢ ᱯᱟᱲᱦᱟᱣ ᱢᱮ᱾ ᱟᱵᱚᱣᱟᱜ ᱥᱟᱶᱦᱮᱫ ᱨᱮ ᱯᱟᱹᱦᱤᱞ ᱨᱮᱱᱟᱜ ᱚᱱᱚᱬᱦᱮ ᱪᱮᱫ ᱠᱚ ᱢᱮᱱᱟᱜᱼᱟ, ᱚᱱᱟ ᱠᱚᱜᱮ ᱢᱤᱫ ᱵᱟᱨ ᱠᱟᱛᱷᱟ᱾ ᱟᱵᱚᱣᱟᱜ ᱥᱟᱶᱦᱮᱫ ᱫᱚ ᱟᱹᱰᱤ ᱥᱮᱫᱟᱭ ᱠᱷᱚᱱ ᱜᱮ ᱥᱤᱨᱡᱚᱱ ᱟᱠᱟᱱᱟ᱾ ᱱᱚᱣᱟ ᱠᱚᱫᱚ ᱥᱮᱫᱟᱭ ᱫᱚ ᱚᱞ ᱛᱚᱞ ᱫᱚ ᱵᱟᱝ ᱛᱟᱦᱮᱸ ᱠᱟᱱᱟ᱾ ᱮᱱᱛᱮ ᱨᱮᱦᱚᱸ ᱥᱟᱱᱟᱢ ᱦᱚᱲ ᱜᱮ ᱢᱚᱪᱟ ᱠᱟᱛᱷᱟ ᱛᱟᱞᱟᱛᱮ ᱵᱚᱱ ᱟᱸᱡᱚᱢ ᱟᱠᱟᱫᱟ ᱥᱮᱵᱚᱱ ᱵᱟᱲᱟᱭᱟ᱾ ᱟᱵᱚᱣᱟᱜ ᱨᱚᱲ ᱨᱮ, ᱥᱮᱨᱮᱧ ᱨᱮ, ᱵᱤᱱᱛᱤ ᱨᱮ, ᱵᱟᱠᱷᱮᱲ ᱨᱮ, ᱜᱟᱢ, ᱠᱩᱫᱩᱢ, ᱠᱤᱥᱟᱹ ᱠᱟᱹᱦᱱᱤ, ᱢᱟᱱᱛᱟᱨ, ᱪᱷᱟᱹᱨᱱᱤ, ᱜᱤᱫᱽᱨᱟᱹ ᱪᱮᱨᱮᱡ, ᱮᱢᱟᱱ ᱮᱢᱟᱱ ᱠᱚ ᱢᱮᱱᱟᱜᱼᱟ᱾ ᱡᱮᱞᱮᱠᱟ ᱚᱱᱟ ᱠᱚ ᱢᱩᱫᱽᱨᱮ ᱢᱤᱫ ᱵᱟᱨ ᱞᱟᱭᱤᱱ ᱥᱮ ᱠᱟᱛᱷᱟᱧ ᱞᱟᱹᱭ ᱟᱸᱡᱚᱢ ᱟᱵᱚᱱ ᱠᱟᱱᱟ᱾ ᱜᱟᱢ ᱜᱟᱢ ᱠᱩᱫᱩᱢ ᱠᱩᱫᱩᱢ, ᱚᱠᱟᱛᱮ ᱯᱩᱥᱤᱢ ᱪᱟᱞᱟᱜ ᱠᱟᱱ? ᱜᱩᱨᱤᱡ ᱦᱟᱞᱟᱝ ᱤᱧ ᱪᱟᱞᱟᱜ ᱠᱟᱱ᱾ ᱚᱠᱚᱨ ᱛᱟᱢ ᱡᱷᱩᱲᱤ ᱫᱚ? ᱢᱤᱦᱩ ᱜᱮᱪᱚᱭ ᱞᱮᱵᱮᱫ ᱨᱟᱹᱯᱩᱫ ᱠᱮᱫ᱾ ᱪᱮᱫᱟᱜ ᱢᱤᱦᱩᱢ ᱞᱮᱵᱮᱫ ᱨᱟᱹᱯᱩᱫ ᱠᱮᱫ? ᱜᱟᱹᱭ ᱜᱮᱪᱚ ᱵᱟᱭ ᱛᱚᱣᱟᱭᱮᱱ᱾ ᱪᱮᱫᱟᱜ ᱜᱟᱹᱭ ᱵᱟᱢ ᱛᱚᱣᱟᱭᱮ? ᱜᱷᱟᱥ ᱜᱮᱪᱚ ᱵᱟᱝ ᱜᱷᱟᱥᱚᱜ ᱠᱟᱱ᱾ ᱪᱮᱫᱟᱜ ᱜᱷᱟᱥ ᱵᱟᱝ ᱜᱷᱟᱥᱚᱜ ᱠᱟᱱ? ᱫᱟᱜ ᱜᱮᱪᱚ ᱵᱟᱭ ᱫᱟᱜ ᱮ᱾ ᱪᱮᱫᱟᱜ ᱫᱟᱜ ᱵᱟᱢ ᱫᱟᱜ ᱮ? ᱨᱚᱴᱮ ᱜᱮᱪᱚ ᱵᱟᱠᱚ ᱨᱟᱜ ᱮ᱾ ᱪᱮᱫᱟᱜ ᱨᱚᱴᱮ ᱵᱟᱯᱮ ᱨᱟᱜ ᱮ? ᱰᱩᱞᱩᱰᱩᱝ ᱵᱤᱧ ᱠᱚ ᱩᱫ ᱞᱮᱭᱟ ᱠᱟᱹᱬᱤᱭᱟᱹ ᱠᱚᱬᱭᱚ᱾ ᱤᱱᱟᱹᱜᱮ ᱢᱟᱡᱟᱱ, ᱤᱱᱟᱹᱜᱮ ᱠᱤᱫᱩᱵ᱾ ᱟᱨᱦᱚᱸ ᱠᱚ ᱢᱟᱞᱮ ᱴᱩᱴᱤ ᱠᱮᱫᱮ, ᱵᱩᱞᱩᱝ ᱥᱩᱱᱩᱢ ᱵᱟᱹᱱᱩᱜ ᱛᱟᱞᱮ, ᱪᱮᱫ ᱛᱮᱞᱮ ᱨᱚᱝ ᱪᱷᱚᱝ ᱮᱭᱟ? ᱵᱟᱡᱟᱨ ᱛᱮᱞᱮ ᱪᱟᱞᱟᱜ ᱛᱮᱜᱮ ᱥᱮᱭᱟ ᱦᱟᱛᱟᱲᱚᱜ᱾ ᱚᱱᱠᱟ ᱜᱮ ᱤᱛᱤᱧ ᱵᱤᱛᱤᱧ ᱡᱟᱶᱟᱭ ᱵᱤᱛᱤᱧ ᱛᱟᱞ ᱠᱩᱸᱰᱟᱹ ᱨᱮ ᱦᱩᱞᱩᱭ ᱦᱩᱞᱩᱭ᱾ ᱟᱨᱦᱚᱸ ᱚᱱᱠᱟ ᱜᱮ ᱱᱚᱰᱮ ᱛᱚᱣᱟ ᱫᱟᱠᱟᱧ ᱫᱚᱦᱚ ᱞᱮᱫᱟ, ᱚᱠᱚᱭ ᱡᱚᱢ ᱠᱮᱫᱟ ᱯᱩᱥᱤ, ᱢᱮᱱ ᱵᱩᱰᱷᱤ, ᱦᱚᱭ ᱫᱟᱜ ᱠᱚ ᱫᱟᱨᱟᱭ ᱠᱟᱱ, ᱫᱟᱫᱨᱟ ᱦᱟᱴᱟᱜ ᱠᱚ ᱟᱫᱮᱨ ᱛᱟᱢ᱾ ᱚᱱᱠᱟ ᱜᱮ ᱪᱩᱢ ᱪᱩᱢᱵᱟᱹ ᱪᱩᱢᱵᱟᱹ ᱨᱮ, ᱵᱷᱟᱹᱞᱩᱠ ᱞᱩᱠᱟᱹ ᱞᱩᱠᱟᱹ ᱨᱮ, ᱯᱩᱴ ᱯᱟᱣᱨᱟ ᱰᱷᱩᱠ ᱨᱮ, ᱪᱟᱣᱞᱮ ᱜᱩᱫᱩᱲ ᱜᱩᱢ, ᱫᱟᱠᱟ ᱞᱮ ᱡᱚᱡᱚᱢ ᱠᱟᱱ, ᱩᱛᱩ ᱞᱮ ᱡᱚᱡᱚᱢ ᱠᱟᱱ, ᱟᱞᱚ ᱯᱮᱲᱟ ᱯᱮ ᱦᱮᱡ ᱟᱞᱮᱭᱟ, ᱫᱩᱠ ᱛᱮᱞᱮ ᱦᱩᱲᱩᱢ ᱫᱟᱨᱟᱢ ᱯᱮ᱾ ᱱᱚᱜᱼᱚ ᱱᱚᱝᱠᱟ ᱟᱨᱦᱚᱸ ᱟᱹᱰᱤ ᱞᱮᱠᱟᱱ ᱚᱱᱚᱬᱦᱮ ᱜᱟᱢ ᱠᱩᱫᱩᱢ ᱢᱮᱱᱟᱜᱼᱟ᱾ ᱥᱮᱫᱟᱭ ᱫᱚ ᱢᱳᱵᱟᱭᱤᱞ ᱯᱷᱳᱱ ᱵᱟᱝ ᱛᱟᱦᱮᱸ ᱠᱟᱱᱟ᱾ ᱟᱭᱳ ᱵᱟᱵᱟ ᱥᱮ ᱜᱚᱲᱚᱢ ᱦᱟᱲᱟᱢ ᱛᱟᱠᱚ ᱜᱚᱲᱚᱢ ᱜᱤᱫᱽᱨᱟᱹ ᱞᱟᱹᱭ ᱟᱸᱡᱚᱢ ᱟᱠᱚ ᱠᱟᱱ ᱛᱟᱦᱮᱱᱟᱠᱚ ᱱᱤᱭᱟᱹ ᱠᱚ ᱠᱟᱛᱷᱟ᱾ ᱛᱚ ᱚᱱᱚᱬᱦᱮ ᱨᱮᱱᱟᱜ ᱠᱟᱹᱢᱤ ᱫᱚ ᱛᱤᱱᱟᱹᱜ ᱞᱮᱠᱟᱱᱟ? ᱚᱱᱚᱬᱦᱮ ᱨᱮᱱᱟᱜ ᱠᱟᱹᱢᱤ ᱫᱚ ᱟᱹᱰᱤ ᱞᱮᱠᱟ ᱛᱮᱵᱚᱱ ᱢᱮᱱ ᱫᱟᱲᱮᱭᱟᱜᱼᱟ᱾ ᱛᱚᱵᱮ ᱱᱚᱰᱮ ᱵᱟᱨ ᱛᱷᱚᱠ ᱨᱮ ᱱᱚᱰᱮ ᱤᱧ ᱫᱩᱧ ᱞᱟᱹᱭᱫᱟ ᱡᱮ ᱢᱤᱫ ᱛᱷᱚᱠ ᱫᱚ ᱦᱩᱭᱩᱜ ᱠᱟᱱᱟ ᱫᱤᱥᱚᱢ ᱥᱩᱥᱟᱹᱨ, ᱥᱟᱶᱛᱟ ᱥᱩᱥᱟᱹᱨ, ᱢᱟᱹᱱᱢᱤ ᱥᱩᱥᱟᱹᱨ, ᱟᱯᱱᱟᱨᱟᱜ ᱨᱚᱲ, ᱪᱷᱚᱱᱫᱚ ᱥᱟᱵᱟᱫ, ᱡᱟᱦᱟᱸ ᱫᱟᱨᱟ ᱦᱚᱲ ᱠᱚ ᱩᱫᱽᱜᱟᱹᱜᱼᱟ, ᱡᱟᱦᱟᱸ ᱨᱮᱱᱟᱜ ᱠᱟᱨᱡᱚᱠᱟᱨᱤᱛᱟ ᱢᱮᱱᱟᱜᱼᱟ, ᱢᱤᱫᱴᱮᱱ ᱥᱟᱶᱛᱟ ᱥᱩᱥᱟᱹᱨ ᱠᱟᱹᱢᱤ ᱨᱮ ᱞᱟᱜᱟᱜᱼᱟ᱾ ᱟᱨ ᱢᱤᱫ ᱫᱚ ᱢᱮᱱᱟᱜᱼᱟ ᱡᱟᱦᱟᱸ ᱥᱟᱦᱤᱛᱛᱚ ᱨᱚᱥ, ᱚᱱᱟ ᱫᱚ ᱠᱟᱹᱢᱤ ᱨᱮ ᱞᱟᱜᱟᱜ ᱟᱨ ᱵᱟᱝ ᱞᱟᱜᱟᱜ, ᱨᱚᱲ ᱪᱷᱚᱱᱫᱚ ᱜᱟᱵᱟᱱ ᱛᱟᱞᱟᱛᱮ ᱱᱚᱝᱠᱟ ᱯᱟᱲᱦᱟᱣ ᱢᱚᱡᱽ ᱵᱩᱡᱷᱟᱹᱜᱼᱟ ᱥᱮ ᱟᱸᱡᱚᱢ ᱛᱮ ᱥᱩᱠ ᱨᱟᱹᱥᱠᱟᱹ ᱵᱩᱡᱷᱟᱹᱜᱼᱟ, ᱮᱠᱟᱞ ᱢᱚᱱᱮ ᱡᱤᱣᱤ ᱨᱟᱣᱟᱞ ᱩᱛᱟᱹᱨᱟ᱾ ᱚᱱᱟ ᱚᱱᱚᱬᱦᱮ ᱵᱟᱨ ᱵᱟᱨ ᱯᱟᱲᱦᱟᱣ ᱢᱚᱱᱮᱭᱟᱢᱟ ᱥᱮ ᱟᱸᱡᱚᱢ ᱢᱚᱱᱮᱭᱟᱢᱟ᱾ ᱚᱱᱚᱬᱦᱮ ᱨᱮᱱᱟᱜ ᱟᱹᱰᱤ ᱞᱮᱠᱟᱱ ᱨᱩᱯ ᱟᱨ ᱨᱚᱥ ᱢᱮᱱᱟᱜᱼᱟ᱾ ᱥᱟᱛᱟᱢ, ᱢᱚᱱᱮ ᱨᱮᱱᱟᱜ ᱱᱟᱱᱟ ᱦᱩᱱᱟᱹᱨ ᱪᱤᱛᱟᱹᱨ, ᱟᱠᱟᱨ ᱟᱨ ᱟᱭᱛᱚᱱ ᱞᱮᱠᱟᱛᱮ ᱚᱱᱚᱬᱦᱮ ᱵᱟᱨ ᱞᱮᱠᱟᱛᱮ ᱵᱚᱱ ᱦᱟᱹᱴᱤᱧ ᱫᱟᱲᱮᱭᱟᱜᱼᱟ᱾ ᱢᱤᱫ ᱫᱚ ᱢᱚᱱᱢᱚᱭ ᱥᱮ ᱜᱤᱛᱤ ᱠᱚᱵᱤᱛᱟ, ᱥᱟᱵᱡᱮᱠᱴᱤᱵᱷ ᱯᱚᱭᱮᱴᱨᱤ, ᱟᱨ ᱵᱟᱨ ᱫᱚ ᱛᱚᱱᱢᱚᱭ ᱥᱮ ᱵᱚᱥᱛᱩᱱᱤᱥᱴᱷᱚ ᱠᱚᱵᱤᱛᱟ, ᱚᱵᱡᱮᱠᱴᱤᱵᱷ ᱯᱚᱭᱮᱴᱨᱤ᱾ ᱛᱚ ᱱᱚᱣᱟ ᱢᱚᱱᱢᱚᱭ ᱥᱮ ᱜᱤᱛᱤ ᱠᱚᱵᱤᱛᱟ ᱪᱮᱫ ᱠᱚ ᱢᱮᱛᱟᱜᱼᱟ, ᱚᱱᱟᱜᱤᱧ ᱞᱟᱹᱭ ᱟᱵᱚᱱ ᱠᱟᱱᱟ᱾ ᱠᱚᱵᱤᱭᱟᱜ ᱡᱚᱠᱷᱚᱱ ᱟᱭᱟᱜ ᱱᱤᱡᱮᱨᱟᱜ ᱟᱵᱮᱜᱽ, ᱚᱱᱛᱚᱨ ᱨᱮᱱᱟᱜ ᱚᱱᱩᱵᱷᱩᱛᱤ ᱟᱨ ᱱᱤᱡᱮᱨᱟᱜ ᱚᱵᱷᱤᱜᱚᱛᱟ, ᱪᱤᱱᱛᱟ ᱵᱷᱟᱵᱽᱱᱟ ᱠᱚᱵᱤ ᱟᱭᱟᱜ ᱢᱚᱱ ᱨᱮᱭ ᱰᱩᱵᱩᱡᱟ, ᱚᱨᱛᱷᱟᱛ ᱟᱭᱟᱜ ᱢᱚᱱᱮ ᱚᱱᱛᱚᱨᱢᱩᱠᱷᱤᱭᱟ, ᱚᱱᱟᱜᱮ ᱢᱚᱱᱢᱚᱭ ᱠᱚᱵᱤᱛᱟ ᱠᱚ ᱢᱮᱛᱟᱜᱼᱟ᱾ ᱟᱨ ᱛᱚᱱᱢᱚᱭ ᱫᱚ ᱪᱮᱫ ᱠᱟᱱᱟ? ᱠᱚᱵᱤ ᱟᱭᱟᱜ ᱠᱚᱵᱤ ᱥᱚᱛᱟ ᱠᱷᱚᱱ ᱩᱰᱩᱠ ᱠᱟᱛᱮ ᱵᱟᱦᱨᱮ ᱵᱚᱥᱛᱩ ᱥᱮᱫ ᱦᱮᱡ ᱮ ᱪᱟᱞᱟᱜᱼᱟ᱾ ᱟᱭᱟᱜ ᱢᱚᱱ ᱚᱱᱛᱚᱨᱢᱩᱠᱷᱤ ᱵᱟᱝ ᱠᱟᱛᱮ ᱵᱚᱦᱤᱨᱢᱩᱠᱷᱤᱜᱼᱟ᱾ ᱵᱟᱦᱨᱮ ᱡᱚᱜᱚᱛ ᱨᱮᱱᱟᱜ ᱜᱷᱚᱴᱚᱱᱟᱵᱚᱞᱤ, ᱟᱜᱮᱢᱚᱱᱛᱷᱚᱱ, ᱚᱵᱷᱤᱜᱷᱟᱛ ᱛᱟᱞᱟᱛᱮ ᱥᱤᱨᱡᱚᱱ ᱡᱟᱦᱟᱸ, ᱚᱱᱟᱜᱮ ᱛᱚᱱᱢᱚᱭ ᱠᱚᱵᱤᱛᱟ ᱥᱮ ᱚᱱᱚᱬᱦᱮ ᱠᱚ ᱢᱮᱛᱟᱜᱼᱟ᱾ ᱛᱚᱱᱢᱚᱭ ᱠᱚᱵᱤᱛᱟ, ᱢᱚᱱᱢᱚᱭ ᱠᱚᱵᱤᱛᱟ ᱟᱨᱦᱚᱸ ᱟᱹᱰᱤ ᱞᱮᱠᱟᱛᱮ ᱦᱟᱹᱴᱤᱧ ᱟᱠᱟᱱᱟ᱾ ᱚᱱᱟ ᱫᱚ ᱳᱰ, ᱛᱳᱛᱨᱚ ᱠᱚᱵᱤᱛᱟ, ᱮᱞᱤᱡᱤ ᱵᱟ ᱥᱳᱠ ᱠᱚᱵᱤᱛᱟ, ᱥᱚᱱᱮᱴ ᱵᱟ ᱪᱚᱛᱩᱨᱫᱚᱥ ᱠᱚᱵᱤᱛᱟ, ᱦᱟᱭᱠᱩ, ᱵᱮᱞᱚᱰ ᱵᱟ ᱜᱟᱛᱷᱟ ᱠᱚᱵᱤᱛᱟ, ᱨᱟᱠᱷᱟᱞᱤᱭᱟ ᱠᱟᱵᱽᱵᱚ ᱥᱮ ᱠᱚᱵᱤᱛᱛᱚ, ᱦᱮᱸ, ᱱᱤᱭᱟᱹ ᱠᱚ᱾ ᱟᱨ ᱛᱚᱱᱢᱚᱭ ᱠᱚᱵᱤᱛᱟ ᱦᱚᱸ ᱚᱱᱠᱟᱜᱮ ᱟᱹᱰᱤ ᱞᱮᱠᱟ ᱦᱟᱹᱴᱤᱧ ᱛᱮ ᱦᱟᱹᱴᱤᱧ ᱟᱠᱟᱱᱟ᱾ ᱚᱱᱟ ᱠᱚ ᱢᱩᱫᱽᱨᱮ ᱦᱩᱭᱩᱜ ᱠᱟᱱᱟ ᱵᱮᱝᱜᱚ ᱠᱚᱵᱤᱛᱟ, ᱨᱩᱯᱚᱠ ᱠᱚᱵᱤᱛᱟ, ᱨᱳᱢᱟᱱᱥ ᱠᱟᱵᱽᱵᱚ, ᱱᱤᱛᱤ ᱠᱚᱵᱤᱛᱟ, ᱱᱟᱴᱚᱠᱤᱭᱚ ᱮᱠᱳᱠᱛᱤ ᱟᱨ ᱢᱚᱦᱟᱠᱟᱵᱽᱵᱚ᱾ ᱛᱚ ᱱᱚᱣᱟ ᱢᱚᱱᱢᱚᱭ ᱠᱚᱵᱤᱛᱟ ᱢᱚᱫᱽᱫᱷᱮ ᱨᱮ ᱢᱤᱫ ᱵᱟᱨ ᱤᱧ ᱞᱟᱹᱭ ᱟᱸᱡᱚᱢ ᱠᱟᱱᱟ᱾ ᱳᱰ ᱵᱟ ᱛᱳᱛᱨᱚ ᱠᱚᱵᱤᱛᱟ, ᱱᱤᱭᱟᱹ ᱫᱚ ᱪᱮᱫ ᱠᱟᱱᱟ? ᱡᱮ ᱯᱨᱟᱪᱤᱱ ᱜᱨᱤᱥ ᱨᱮ ᱫᱷᱚᱨᱢᱤᱭᱚ ᱟᱨ ᱥᱟᱢᱟᱡᱤᱠ ᱟᱪᱟᱨ ᱚᱱᱩᱥᱴᱷᱟᱱ ᱨᱮ ᱡᱟᱦᱟᱸ ᱥᱮᱨᱮᱧ ᱟᱨ ᱮᱱᱮᱡ ᱛᱟᱞᱟᱛᱮ ᱡᱮ ᱛᱚᱛᱛᱤᱢᱩᱞᱚᱠ ᱥᱮᱨᱮᱧ, ᱚᱱᱟᱜᱮ ᱳᱰ ᱥᱮ ᱛᱳᱛᱨᱚ ᱠᱚᱵᱤᱛᱟ ᱨᱮᱱᱟᱜ ᱟᱫᱤ ᱨᱩᱯ ᱠᱟᱱᱟ᱾ ᱮᱞᱤᱡᱤ ᱵᱟ ᱥᱳᱠ, ᱱᱤᱭᱟᱹ ᱫᱚ ᱪᱮᱫ ᱠᱟᱱᱟ? ᱡᱮ 17ᱫᱚᱥ ᱥᱚᱛᱚᱠ ᱠᱷᱚᱱ ᱠᱚᱨᱩᱱ ᱟᱨ ᱜᱚᱢᱵᱷᱤᱨ ᱡᱮ ᱠᱳᱱᱳ ᱠᱚᱵᱤᱛᱟ, ᱵᱤᱥᱮᱥ ᱠᱚᱨᱮ ᱜᱚᱡ ᱜᱩᱨ, ᱡᱟᱦᱟᱸ ᱚᱱᱟ ᱞᱮᱠᱟᱱ ᱥᱳᱠ ᱵᱤᱥᱚᱭᱚᱠ ᱨᱚᱪᱚᱱᱟ, ᱚᱱᱟᱜᱮ ᱮᱞᱤᱡᱤ ᱠᱚ ᱢᱮᱛᱟᱜ ᱠᱟᱱᱟ᱾ ᱟᱨ ᱥᱚᱱᱮᱴ ᱫᱚ ᱪᱮᱫ ᱠᱟᱱᱟ? ᱥᱚᱱᱮᱴ ᱥᱮ ᱪᱚᱛᱩᱨᱫᱚᱥᱯᱚᱫᱤ ᱠᱚᱵᱤᱛᱟ, ᱥᱚᱢᱚᱫৈᱨᱜᱷᱚ ᱨᱮᱱᱟᱜ 14ᱴᱤ ᱯᱚᱝᱠᱛᱤ ᱥᱮ ᱞᱟᱭᱤᱱ ᱟᱨ ᱢᱤᱫᱴᱮᱱ ᱵᱤᱥᱮᱥ ᱪᱷᱚᱱᱫᱚ ᱨᱤᱛᱤ, ᱡᱚᱠᱷᱚᱱ ᱠᱚᱵᱤ ᱢᱚᱱᱮ ᱨᱮᱭᱟᱜ ᱢᱤᱫᱴᱮᱱ ᱚᱠᱷᱚᱱᱰᱚ ᱵᱷᱟᱵᱽ ᱠᱚᱞᱯᱚᱱᱟ ᱠᱟᱵᱽᱵᱚ ᱨᱩᱯᱮ ᱧᱟᱢᱟ, ᱚᱱᱟᱜᱮ ᱥᱚᱱᱮᱴ ᱠᱚ ᱢᱮᱛᱟᱜ ᱠᱟᱱᱟ᱾ ᱱᱚᱣᱟ ᱫᱚ ᱤᱛᱟᱞᱤᱭᱟ ᱥᱚᱱᱮᱴ, ᱡᱟᱦᱟᱸ ᱫᱚ ᱯᱮᱛᱨᱟᱨᱠᱟᱜ ᱧᱩᱛᱩᱢ ᱞᱮᱠᱟᱛᱮ ᱯᱮᱛᱨᱟᱨᱠᱟ ᱥᱚᱱᱮᱴ ᱦᱚᱸᱠᱚ ᱢᱮᱛᱟᱜᱼᱟ᱾ ᱵᱟᱨᱭᱟ ᱵᱷᱟᱜᱽ ᱥᱮ ᱯᱚᱨᱵᱚ ᱛᱟᱦᱮᱱᱟ, ᱢᱤᱫᱴᱮᱱ ᱫᱚ ᱚᱥᱴᱚᱠ ᱟᱨ ᱢᱤᱫᱴᱮᱱ ᱫᱚ ᱥᱚᱴᱚᱠ᱾ ᱚᱥᱴᱚᱠ ᱚᱨᱛᱷᱟᱛ ᱯᱨᱚᱛᱷᱚᱢ ᱟᱴ ᱞᱟᱭᱤᱱ ᱨᱮ ᱯᱨᱚᱥᱱᱚ ᱵᱟ ᱵᱤᱵᱚᱨᱚᱱ ᱢᱟᱫᱽᱫᱷᱚᱢ ᱛᱮ ᱠᱚᱵᱤᱛᱟ ᱨᱮᱭᱟᱜ ᱢᱩᱞ ᱵᱷᱟᱵᱽ ᱵᱚᱥᱛᱩ ᱨᱮᱭᱟᱜ ᱟᱵᱷᱟᱥ ᱛᱟᱦᱮᱱᱟ᱾ ᱟᱨ ᱥᱚᱴᱚᱠ ᱯᱚᱨᱵᱚ ᱚᱨᱛᱷᱟᱛ ᱯᱚᱨᱚᱵᱚᱨᱛᱤ ᱪᱷᱚᱭ ᱞᱟᱭᱤᱱ ᱨᱮ ᱚᱱᱟ ᱯᱨᱚᱥᱱᱚ ᱵᱟ ᱚᱵᱚᱛᱟᱨᱚᱱᱟ ᱨᱮᱭᱟᱜ ᱛᱮᱞᱟ ᱵᱟ ᱥᱚᱝᱭᱩᱠᱛᱚ ᱥᱩᱪᱤᱛᱚ ᱦᱩᱭᱩᱜᱼᱟ᱾ ᱟᱨ ᱦᱟᱭᱠᱩ ᱫᱚ ᱪᱮᱫ? ᱱᱤᱭᱟᱹ ᱫᱚ ᱡᱟᱯᱟᱱᱤ ᱢᱤᱫᱴᱮᱱ ᱠᱚᱵᱤᱛᱟ ᱠᱟᱱᱟ, ᱯᱮ ᱞᱟᱭᱤᱱ ᱨᱮᱱᱟᱜ ᱠᱚᱵᱤᱛᱟ, ᱡᱟᱦᱟᱸ ᱨᱮ ᱯᱮᱭᱟ ᱯᱚᱝᱠᱛᱤ ᱛᱮ ᱵᱷᱟᱜᱽ ᱟᱠᱟᱱᱟ, 5, 7 ᱟᱨ 5᱾ ᱡᱟᱯᱟᱱᱤ ᱥᱟᱥᱟᱦᱟᱫ ᱢᱚᱨᱟᱥ ᱢᱤᱞ ᱠᱟᱛᱮ 17ᱴᱤ ᱢᱩᱨᱟᱥ ᱱᱤᱭᱮ ᱢᱚᱱᱮ ᱨᱮᱱᱟᱜ ᱱᱚᱣᱟ ᱵᱷᱟᱵᱮ ᱯᱨᱚᱠᱟᱥᱟ᱾ ᱛᱚᱱᱢᱚᱭ ᱠᱚᱵᱤᱛᱟ, ᱚᱱᱟ ᱨᱮᱱᱟᱜ ᱦᱚᱸ ᱢᱤᱫ ᱵᱟᱨᱤᱧ ᱞᱟᱹᱭ ᱟᱸᱡᱚᱢ ᱵᱚᱱ ᱠᱟᱱᱟ᱾ ᱡᱮᱢᱚᱱ ᱵᱮᱝᱜᱚ ᱠᱚᱵᱤᱛᱟ, ᱡᱮ ᱥᱚᱢᱟᱡᱽ ᱨᱮ ᱵᱚᱥᱚᱵᱟᱥ ᱠᱟᱨᱤ ᱠᱤᱪᱷᱩ ᱢᱟᱱᱩᱥ ᱥᱮ ᱦᱚᱲ ᱪᱚᱨᱤᱛᱨᱚ, ᱥᱟᱢᱟᱡᱤᱠ ᱟᱪᱟᱨ ᱟᱪᱚᱨᱚᱱ, ᱨᱤᱛᱤ ᱱᱤᱛᱤ ᱡᱟᱦᱟᱸ ᱚᱫᱷᱤᱠᱟᱝᱥᱚ ᱦᱚᱲᱟᱜ ᱚᱥᱟᱹᱜᱩᱱ ᱥᱮ ᱚᱠᱟᱞᱚᱱᱮ ᱟᱹᱜᱩᱭᱟ, ᱚᱱᱟ ᱨᱤᱛᱤ ᱱᱤᱛᱤ ᱵᱟ ᱟᱪᱟᱨ ᱟᱪᱚᱨᱚᱱ ᱥᱚᱝᱥᱳᱫᱷᱚᱱ ᱞᱟᱹᱜᱤᱫ ᱚᱱᱟ ᱥᱟᱛᱟᱢ ᱵᱮᱝᱜᱚ ᱠᱟᱛᱮ ᱡᱟᱦᱟᱸ ᱠᱚᱵᱤᱛᱟ ᱠᱚ ᱚᱞᱟ, ᱚᱱᱟᱜᱮ ᱵᱮᱝᱜᱚ ᱠᱚᱵᱤᱛᱟ ᱫᱚᱠᱚ ᱢᱮᱛᱟᱜᱼᱟ᱾ ᱟᱨ ᱨᱩᱯᱚᱠ ᱠᱚᱵᱤᱛᱟ, ᱱᱤᱭᱟᱹ ᱫᱚ ᱪᱮᱫ ᱠᱟᱱᱟ? ᱡᱟᱦᱟᱸ ᱠᱚᱵᱤᱛᱟ ᱨᱮ ᱵᱚᱨᱱᱤᱛᱚ ᱵᱤᱥᱚᱭ ᱨᱮᱱᱟᱜ ᱵᱟᱦᱨᱮ ᱟᱵᱚᱨᱚᱱ ᱨᱮᱱᱟᱜ ᱫᱟᱱᱟᱝ ᱨᱮ ᱠᱳᱱᱳ ᱜᱩᱲᱚ ᱛᱟᱛᱯᱚᱨᱡᱚ ᱛᱟᱦᱮᱱᱟ, ᱚᱱᱠᱟᱱ ᱠᱚᱵᱤᱛᱟ ᱜᱮ ᱨᱩᱯᱚᱠ ᱠᱚᱵᱤᱛᱟ ᱠᱚ ᱢᱮᱛᱟᱜᱼᱟ᱾ ᱟᱨ ᱢᱚᱦᱟᱠᱟᱵᱵᱚ, ᱱᱤᱭᱟᱹ ᱢᱚᱦᱟᱠᱟᱵᱵᱚ ᱫᱚ ᱦᱩᱭᱩᱜ ᱠᱟᱱᱟ ᱠᱚᱵᱤᱛᱟ ᱨᱮᱱᱟᱜ ᱢᱤᱫᱴᱟᱝ ᱫᱤᱨᱜᱷᱚ ᱵᱚᱨᱱᱚᱱᱟᱢᱩᱞᱚᱠ ᱠᱟᱹᱢᱤ᱾ ᱱᱚᱣᱟ ᱫᱚ ᱤᱝᱨᱮᱡᱤ ᱯᱨᱚᱛᱤᱥᱚᱵᱫᱚ ᱮᱯᱤᱠ ᱜᱚᱥᱞᱮ ᱜᱨᱤᱠ ᱤᱯᱚᱥ ᱥᱚᱵᱫᱚ ᱨᱮᱱᱟᱜ ᱨᱩᱯᱟᱱᱛᱚᱨ ᱠᱟᱱᱟ᱾ ᱯᱨᱟᱪᱤᱱ ᱜᱨᱤᱠ ᱥᱚᱵᱫᱚ ᱤᱯᱚᱥ ᱨᱮᱱᱟᱜ ᱚᱨᱛᱷᱚ ᱫᱚ ᱜᱚᱞᱯᱚ, ᱥᱚᱵᱫᱚ ᱥᱮ ᱠᱚᱵᱤᱛᱟ᱾ ᱢᱚᱦᱟᱠᱟᱵᱵᱚ ᱫᱚ ᱵᱟᱨ ᱞᱮᱠᱟᱛᱮ ᱦᱟᱹᱴᱤᱧ ᱟᱠᱟᱱᱟ, ᱢᱤᱫ ᱫᱚ ᱡᱟᱛ ᱢᱚᱦᱟᱠᱟᱵᱵᱚ ᱟᱨ ᱵᱟᱨ ᱫᱚ ᱥᱟᱦᱤᱛᱛᱚ ᱢᱚᱦᱟᱠᱟᱵᱵᱚ᱾ ᱢᱩᱪᱟᱹᱫ ᱨᱮ ᱚᱱᱚᱬᱦᱮ ᱡᱚᱛᱚ ᱦᱚᱲ ᱵᱚᱱ ᱯᱟᱲᱦᱟᱣ ᱢᱟ ᱟᱨ ᱚᱱᱟ ᱥᱟᱶᱛᱮ ᱥᱟᱱᱟᱢ ᱦᱚᱲ ᱚᱱᱚᱬᱦᱮ ᱚᱞ ᱵᱚᱱ ᱠᱩᱨᱩᱢᱩᱴᱩᱭ ᱢᱟ᱾ ᱪᱮᱫᱟᱜ ᱥᱮ ᱟᱵᱚᱣᱟᱜ ᱥᱟᱶᱦᱮᱫ ᱥᱟᱶᱛᱟ ᱵᱟᱜᱟᱱ ᱥᱟᱡᱟᱣ ᱦᱩᱭᱩᱜ ᱛᱟᱵᱚᱱᱟ᱾ ᱥᱟᱶᱦᱮᱫ ᱨᱮ ᱡᱚᱛᱚ ᱠᱷᱚᱱ ᱨᱟᱹᱥᱠᱟᱹ ᱢᱮᱱᱟᱜ ᱨᱮᱦᱚᱸ ᱟᱵᱚᱣᱟᱜ ᱯᱟᱹᱨᱥᱤ ᱨᱮ ᱟᱭᱢᱟ ᱞᱮᱠᱟᱱ ᱥᱚᱨᱮᱥ ᱥᱟᱶᱦᱮᱫ ᱟᱹᱣᱨᱤ ᱵᱚᱱ ᱚᱞ ᱫᱟᱲᱮᱭᱟᱜᱼᱟ᱾ ᱚᱱᱚᱬᱦᱮ ᱛᱤᱱᱟᱹᱜ ᱡᱟᱹᱥᱛᱤ ᱡᱟᱹᱥᱛᱤ ᱵᱚᱱ ᱚᱞ ᱫᱟᱲᱮᱭᱟᱜᱼᱟ, ᱩᱱᱟᱹᱜ ᱜᱮ ᱱᱚᱣᱟ ᱥᱟᱶᱦᱮᱫ ᱵᱟᱜᱟᱱ ᱵᱩᱨᱩ ᱞᱮᱠᱟ ᱦᱟᱨᱟ ᱵᱩᱨᱩᱜᱼᱟ᱾ ᱟᱭᱢᱟ ᱦᱚᱲ ᱜᱮ ᱡᱟᱹᱱᱤᱡ ᱵᱚᱱ ᱚᱞ ᱫᱟᱲᱮᱭᱟᱜᱼᱟ, ᱛᱚᱵᱮ ᱟᱭᱢᱟ ᱦᱚᱲ ᱜᱮᱠᱚ ᱢᱚᱱᱮᱭᱟ ᱯᱟᱥᱮᱡ ᱵᱷᱟᱹᱜᱤ ᱥᱮ ᱢᱚᱡᱽ ᱵᱟᱝ ᱦᱩᱭᱩᱜ ᱛᱤᱧ᱾ ᱛᱚ ᱟᱵᱚ ᱢᱚᱦᱟᱠᱟᱵᱵᱚ ᱚᱞ ᱦᱩᱭᱩᱜ ᱛᱟᱵᱚᱱᱟ᱾ ᱛᱚ ᱟᱵᱚᱣᱟᱜ ᱥᱟᱶᱦᱮᱫ ᱨᱮ ᱯᱟᱹᱨᱥᱤ ᱨᱮᱭᱟᱜ, ᱥᱟᱶᱦᱮᱫ ᱨᱮᱭᱟᱜ ᱢᱟᱹᱱ ᱟᱨᱦᱚᱸ ᱵᱟᱹᱲᱛᱤ ᱦᱩᱭᱩᱜ ᱛᱟᱵᱚᱱᱟ᱾ ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚ ᱞᱤᱭᱟᱹ ᱚᱱᱚᱬᱦᱮ ᱯᱟᱲᱦᱟᱣ ᱟᱠᱷᱲᱟ ᱥᱟᱯᱲᱟᱣ ᱦᱩᱭᱩᱜ ᱛᱟᱵᱚᱱᱟ᱾ ᱠᱟᱹᱴᱤᱡ ᱠᱷᱚᱱ ᱜᱮ ᱩᱱᱠᱩ ᱵᱟᱹᱵᱩ ᱢᱟᱹᱭ ᱛᱟᱠᱚ ᱠᱚᱵᱤᱛᱟ ᱢᱩᱠᱷᱤ ᱥᱮ ᱚᱱᱚᱬᱦᱮ ᱢᱩᱠᱷᱤ ᱠᱚ ᱦᱩᱭᱩᱜ ᱛᱟᱵᱚᱱᱟ᱾ ᱱᱤᱭᱟᱹ ᱠᱚ ᱠᱟᱛᱷᱟ ᱢᱮᱱ ᱠᱟᱛᱮ ᱢᱩᱪᱟᱹᱫ ᱨᱮ ᱤᱧ ᱢᱤᱫᱴᱮᱱ ᱠᱷᱟᱴᱚ ᱢᱟᱪᱷᱟ ᱚᱱᱚᱬᱦᱮ ᱯᱟᱲᱦᱟᱣ ᱠᱟᱛᱮ ᱤᱧᱟᱹᱜ ᱱᱚᱰᱮᱱᱟᱜ ᱜᱟᱞᱚᱪ ᱫᱚᱧ ᱢᱩᱪᱟᱹᱫ ᱛᱟᱵᱚᱱᱟ᱾ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱢᱟᱭᱟ᱾ ᱤᱧ ᱜᱚᱜᱚ ᱫᱚ ᱟᱹᱰᱤ ᱢᱚᱡᱟᱭ, ᱟᱹᱰᱤ ᱫᱩᱞᱟᱹᱲᱤᱧ, ᱡᱟᱦᱟᱸ ᱥᱮᱫ ᱜᱮ ᱪᱟᱞᱟᱜᱼᱟ ᱚᱱᱛᱮ ᱜᱮ ᱤᱫᱤ ᱛᱚᱨᱟᱭᱤᱧ᱾ ᱰᱟᱝᱨᱟ ᱜᱩᱯᱤ, ᱢᱮᱨᱚᱢ ᱜᱩᱯᱤ, ᱟᱨᱦᱚᱸ ᱜᱩᱨᱤᱡ ᱦᱟᱞᱟᱝ, ᱦᱟᱣᱨᱤ ᱜᱮᱭᱮ ᱫᱚᱦᱚ ᱠᱟᱹᱧᱟ ᱟᱧᱪᱟᱨ ᱛᱮᱭ ᱫᱟᱱᱟᱝ ᱪᱟᱸᱫᱚ ᱮᱞᱟᱝ᱾ ᱟᱡ ᱢᱤᱫ ᱫᱷᱟᱣᱮ ᱞᱟᱯᱮᱫ ᱞᱮᱠᱷᱟᱡ ᱤᱧ ᱵᱟᱨ ᱫᱷᱟᱣᱮ ᱟᱡᱚᱭᱤᱧ᱾ ᱟᱭᱟᱜ ᱞᱟᱡ ᱵᱟᱝ ᱵᱤᱜ ᱨᱮᱦᱚᱸ ᱤᱧ ᱜᱮ ᱥᱟᱱᱟᱢᱮ ᱮᱢᱟᱣᱤᱧ᱾ ᱤᱧ ᱜᱚᱜᱚ ᱜᱮ ᱡᱚᱛᱚ ᱠᱷᱚᱱ ᱞᱟᱦᱟᱨᱮ ᱟᱭᱳ ᱟᱲᱟᱝ ᱛᱮ ᱨᱚᱲᱮ ᱪᱮᱫ ᱤᱧ, ᱠᱟᱠᱟᱜ ᱯᱟᱯᱟᱜ ᱥᱟᱱᱟᱢ ᱞᱮᱠᱟᱱ ᱠᱟᱛᱷᱟ ᱨᱮᱭᱟᱜ ᱥᱟᱵᱟᱫᱮ ᱪᱮᱫ ᱤᱧ᱾ ᱵᱚᱦᱚᱜ, ᱢᱮᱫ, ᱢᱩ, ᱢᱚᱪᱟ, ᱞᱩᱛᱩᱨ, ᱦᱚᱲᱢᱚ, ᱛᱤ, ᱠᱟᱹᱴᱩᱵ, ᱡᱟᱸᱜᱟ, ᱡᱚᱛᱚᱣᱮ ᱞᱟᱹᱭᱟᱹᱧ ᱢᱤᱫ ᱢᱤᱫ ᱛᱮ ᱜᱷᱟᱱᱮ ᱜᱷᱟᱱᱮ, ᱮᱱᱦᱚᱸ ᱵᱟᱭ ᱞᱟᱸᱜᱟ᱾ ᱞᱚᱥᱚᱫ ᱨᱮ ᱠᱷᱟᱫᱟᱨ ᱛᱷᱟᱯᱟᱨ ᱜᱟᱛᱮᱜ ᱟᱹᱧ ᱛᱟᱢᱟᱱ ᱫᱤᱱ, ᱦᱤᱴᱠᱤ ᱰᱤᱜᱤᱨ ᱠᱩᱞᱦᱤ ᱫᱷᱩᱲᱤ ᱨᱮ ᱛᱟᱦᱮᱱᱟᱹᱧ ᱥᱟᱨᱟ ᱫᱤᱱ᱾ ᱫᱤᱱᱟᱹᱢ ᱫᱤᱱ ᱤᱧ ᱜᱚᱜᱚᱭ ᱩᱢ ᱥᱟᱯᱷᱟᱭᱤᱧ, ᱵᱟᱱᱟᱨ ᱢᱮᱫ ᱰᱟᱜ ᱰᱟᱜᱮ ᱟᱭᱱᱚᱢᱤᱧ᱾ ᱠᱟᱹᱴᱤᱡ ᱠᱟᱹᱴᱤᱡ ᱠᱷᱟᱱᱛᱟᱭ ᱵᱮᱱᱟᱣᱤᱧ ᱤᱧ, ᱟᱝᱜᱽᱨᱚᱵ ᱠᱷᱟᱱᱛᱟ ᱠᱚᱭ ᱛᱤᱠᱤ ᱥᱚᱵᱚᱫ ᱛᱤᱧ᱾ ᱚᱠᱟ ᱫᱤᱱ ᱦᱚᱸ ᱨᱮᱸᱜᱮᱡ ᱛᱮ ᱵᱟᱭ ᱫᱚᱦᱚᱭᱤᱧ, ᱫᱤᱱᱟᱹᱢ ᱜᱮ ᱦᱟᱱᱟ ᱱᱟᱣᱟᱭ ᱡᱚᱢ ᱦᱚᱪᱚᱭᱤᱧ᱾ ᱚᱠᱟ ᱫᱤᱱ ᱫᱚ ᱫᱩᱞ ᱯᱤᱴᱷᱟᱹ, ᱚᱠᱟ ᱫᱚ ᱨᱚᱠᱚᱡ ᱯᱤᱴᱷᱟᱹ, ᱚᱠᱟ ᱫᱤᱱ ᱫᱚ ᱨᱤᱫ ᱯᱤᱴᱷᱟᱹ, ᱚᱠᱟ ᱫᱚ ᱨᱟᱯᱟᱜ ᱯᱤᱴᱷᱟᱹ, ᱚᱠᱟ ᱫᱤᱱ ᱫᱚ ᱛᱟᱞᱮ ᱯᱤᱴᱷᱟᱹ, ᱚᱠᱟ ᱫᱚ ᱡᱤᱞ ᱯᱤᱴᱷᱟᱹ, ᱚᱠᱟ ᱫᱤᱱ ᱫᱚ ᱜᱩᱲ ᱯᱤᱴᱷᱟᱹ, ᱚᱠᱟ ᱫᱚ ᱵᱩᱞᱩᱝ ᱯᱤᱴᱷᱟᱹ᱾ ᱫᱟᱜ ᱠᱚᱭ ᱥᱟᱶᱛᱮ ᱫᱟᱜ ᱮ ᱮᱢᱟᱹᱧ, ᱫᱟᱠᱟ ᱠᱚᱭ ᱥᱟᱶᱛᱮ ᱫᱟᱠᱟ, ᱛᱟᱞᱮ ᱵᱷᱟᱹᱛᱤ ᱡᱚᱢ ᱠᱟᱛᱮ ᱵᱮᱱᱟᱣᱟᱭ ᱚᱱᱟ ᱨᱮᱱᱟᱜ ᱪᱟᱠᱟ᱾ ᱤᱧ ᱜᱚᱜᱚᱣᱟᱜ ᱱᱚᱣᱟ ᱥᱚᱦᱟᱜᱽ ᱫᱩᱞᱟᱹᱲ ᱢᱟᱭᱟ ᱛᱤᱥ ᱦᱚᱸ ᱵᱟᱹᱧ ᱦᱤᱲᱤᱧ, ᱡᱤᱭᱚᱱ ᱵᱷᱳᱨ ᱱᱚᱣᱟ ᱠᱚ ᱥᱟᱱᱟᱢᱤᱧ ᱫᱤᱥᱟᱹ ᱫᱚᱦᱚᱭᱟ ᱤᱧ᱾ ᱡᱚᱦᱟᱨ ᱜᱮ ᱥᱟᱱᱟᱢ ᱠᱚ᱾ ᱱᱚᱰᱮ ᱜᱮᱧ ᱢᱩᱪᱟᱹᱫ ᱠᱮᱫᱟ᱾ ᱟᱵᱚᱨᱮᱱ ᱱᱤᱛᱚᱜ ᱨᱮᱱ ᱯᱮᱲᱟ ᱢᱟᱱᱚᱛᱟᱱ ᱦᱮᱞᱟᱨᱟᱢ ᱢᱩᱨᱢᱩ ᱜᱚᱢᱠᱮ᱾